ᱵᱟᱯ ᱨᱮ ᱵᱟᱯ, ᱭᱟ ᱟᱹᱰᱤ ᱪᱮᱦᱨᱟ ᱠᱩᱲᱤ ᱫᱮᱭᱟ᱾ ᱭᱟ ᱚᱠᱚᱭ ᱞᱮᱠᱟᱱ ᱠᱚ ᱢᱟᱥᱮ ᱱᱚᱝᱠᱟ ᱵᱚᱸᱜᱟ ᱠᱩᱲᱤ ᱞᱮᱠᱟ ᱠᱚ ᱡᱟᱱᱟᱢ ᱜᱤᱰᱤ ᱠᱟᱫᱮᱭᱟ ᱱᱩᱭ ᱫᱚ? ᱭᱟ ᱡᱩᱫᱤ ᱯᱮ ᱡᱟᱱᱟᱢ ᱠᱮᱫᱟ ᱮᱠᱞᱟ ᱫᱩᱠᱞᱟᱹ ᱫᱚ ᱪᱟᱜ ᱢᱟᱥᱮ ᱱᱚᱣᱟ ᱵᱚᱥ ᱥᱴᱮᱱᱰ ᱛᱮᱫᱚ ᱯᱮ ᱦᱮᱡ ᱦᱚᱪᱚᱣᱟᱭ ᱠᱟᱱᱟ? ᱥᱟᱞᱟ ᱟᱞᱮ ᱞᱮᱠᱟᱱ ᱰᱟᱺᱜᱩᱣᱟᱹ ᱠᱚᱲᱟ ᱦᱟᱜ ᱢᱚᱱᱮ ᱜᱮ ᱠᱷᱟᱨᱟᱯᱚᱜ ᱠᱟᱱᱟ᱾ ᱵᱟᱝᱜᱮ, ᱡᱟᱦᱟᱸ ᱫᱚ ᱡᱟᱦᱟᱸ ᱜᱚᱫ ᱟᱠᱟᱱ ᱜᱮᱭᱟ, ᱦᱟᱯᱮ ᱠᱟᱹᱴᱤᱡ ᱤᱧ ᱯᱚᱴᱟᱣ ᱧᱚᱜᱮ ᱜᱮᱭᱟ᱾ ᱭᱟ ᱡᱩᱫᱤ ᱵᱟᱹᱧ ᱯᱚᱴᱟᱣ ᱫᱟᱲᱮᱭᱟᱭᱟ, ᱠᱟᱛᱷᱟ ᱧᱚᱜᱤᱧ, ᱠᱚᱢ ᱥᱮ ᱠᱚᱢ ᱱᱚᱢᱵᱚᱨ ᱛᱮᱱᱟᱜ ᱨᱮᱦᱚᱸᱧ ᱠᱚᱭᱮᱭᱟ᱾ ᱴᱷᱤᱠ, ᱪᱟᱞᱟᱣ ᱧᱚᱜᱚᱜ ᱟᱹᱧ ᱦᱟᱯᱮ᱾ ᱭᱟ, ᱵᱚᱥ ᱦᱚᱸ ᱱᱤᱛᱚᱜ ᱦᱤᱡᱩᱜ ᱨᱮᱱᱟᱜ ᱛᱟᱦᱮᱸ ᱠᱟᱱᱟ᱾ ᱦᱟᱯᱮ, ᱵᱚᱥ ᱯᱟᱨᱚᱢ ᱧᱚᱜ ᱞᱮᱱ ᱜᱮ᱾ ᱦᱮᱴ ᱛᱟᱹᱨᱤᱠᱟ, ᱱᱩᱭ ᱠᱩᱲᱤ ᱫᱚ ᱪᱮᱛᱟ ᱵᱚᱥ ᱛᱮᱜᱮ ᱯᱟᱨᱚᱢᱮᱱᱟ᱾ ᱵᱚᱥ ᱨᱮ ᱫᱮᱡ ᱠᱟᱛᱮᱱ ᱜᱮ ᱚᱠᱟ ᱥᱮᱱ ᱪᱚ ᱩᱴᱷᱟᱹᱣ ᱮᱱᱟ᱾ ᱥᱟᱞᱟ ᱡᱤᱵᱚᱱ ᱨᱮ ᱢᱤᱫᱴᱟᱝ ᱠᱩᱲᱤ ᱪᱮᱦᱨᱟ ᱧᱚᱜ ᱤᱧ ᱧᱟᱢ ᱞᱮᱫᱮᱭᱟ, ᱯᱚᱴᱟᱣᱮᱭᱟᱹᱧ ᱢᱮᱱᱛᱮ ᱢᱚᱱᱮ ᱛᱤᱧ ᱨᱟᱜᱮᱫ ᱛᱟᱦᱮᱱᱟ᱾ ᱥᱟᱞᱟ ᱱᱩᱭ ᱦᱚᱸ ᱦᱟᱱᱮ ᱵᱚᱥ ᱛᱮ ᱩᱴᱷᱟᱹᱣ ᱮᱱᱟᱭ᱾ ᱪᱮᱫ ᱤᱧ ᱪᱤᱠᱟᱹᱭᱟ, ᱪᱮᱫ ᱤᱧ ᱪᱤᱠᱟᱹᱭᱟ? ᱱᱚᱝᱠᱟᱱ ᱠᱩᱲᱤ ᱡᱩᱫᱤ ᱟᱯᱱᱟᱨᱟᱜ ᱢᱮᱫ ᱥᱟᱢᱟᱝ ᱠᱚᱨᱮ ᱠᱚ ᱛᱟᱦᱮᱱᱟ, ᱥᱟᱞᱟ ᱢᱚᱱᱮ ᱜᱮ ᱠᱷᱟᱨᱟᱯ ᱮᱱᱟ᱾ ᱠᱩᱠᱢᱩ ᱠᱚᱛᱮ ᱱᱟᱦᱟᱜ ᱱᱩᱭ ᱫᱚᱧ ᱧᱟᱢᱮᱭᱟ᱾ ᱫᱟᱠᱟ ᱡᱚᱢ ᱡᱚᱠᱷᱟᱡ ᱫᱟᱠᱟ ᱵᱟᱹᱴᱤ ᱛᱟᱱᱟᱜ ᱨᱮ ᱱᱟᱦᱟᱜ ᱱᱩᱭ ᱫᱚᱧ ᱧᱟᱢᱮᱭᱟ᱾ ᱟᱥᱟ ᱞᱮᱫ ᱟᱹᱧ ᱠᱩᱠᱢᱩ ᱨᱤᱱᱤᱡ ᱨᱟᱹᱱᱤᱧ ᱵᱮᱱᱟᱣᱮᱭᱟ ᱢᱮᱱᱛᱮ, ᱚᱱᱟ ᱦᱚᱸ ᱵᱟᱭ ᱜᱟᱱ ᱞᱮᱱᱟ᱾ ᱫᱷᱮᱴ ᱛᱟᱹᱨᱤᱠᱟ᱾ ᱮ ᱜᱚ, ᱟᱢ ᱢᱟ ᱟᱹᱰᱤ ᱵᱩᱫᱷᱤ ᱛᱟᱢ ᱛᱚ᱾ ᱚᱱᱟ ᱠᱩᱰᱤ ᱨᱮ ᱠᱟᱹᱴᱤᱡ ᱠᱟᱹᱴᱤᱡ ᱮᱢᱟᱹᱧ ᱠᱟᱱ ᱛᱮᱢ ᱨᱟᱠᱟᱵ ᱦᱚᱪᱚᱧ ᱠᱟᱱᱟ᱾ ᱡᱷᱩᱲᱤ ᱟᱹᱜᱩ ᱠᱟᱛᱮᱢ ᱨᱟᱠᱟᱵ ᱟᱹᱧ ᱠᱷᱟᱱ ᱫᱚ ᱵᱟᱭ ᱜᱟᱱ ᱠᱚᱜᱼᱟ ᱦᱩᱱᱟᱹᱝ? ᱱᱤᱭᱟᱹ ᱠᱟᱹᱢᱤ ᱜᱮ ᱵᱟᱨᱥᱤᱧ ᱯᱮ ᱫᱤᱱ ᱜᱟᱱ ᱦᱩᱭᱩᱜ ᱞᱟᱝᱟ᱾ ᱚᱱᱟ ᱠᱩᱴᱷᱤᱭᱟᱹ ᱪᱚ ᱚᱱᱟ ᱡᱷᱩᱲᱤ ᱠᱤᱨᱤᱧ ᱦᱚᱸ ᱵᱟᱢ ᱠᱤᱨᱤᱧ ᱫᱟᱲᱮᱭᱟᱜ ᱠᱟᱱᱟ᱾ ᱱᱚᱣᱟ ᱠᱟᱹᱢᱤ ᱟᱨ ᱞᱟᱝ ᱪᱟᱵᱟᱭ ᱞᱟᱹᱜᱤᱫ ᱦᱟᱸᱜ ᱞᱚᱜᱚᱱ᱾ ᱫᱮ ᱨᱟᱠᱟᱵᱟᱹᱧ ᱢᱮ, ᱫᱮ ᱞᱚᱜᱚᱱ᱾ ᱮ ᱜᱚ, ᱛᱷᱤᱨᱩᱜ ᱢᱮᱥᱮ, ᱟᱞᱚᱢ ᱨᱚᱲᱟ, ᱤᱧ ᱵᱟᱠᱷᱟᱡ ᱫᱚ ᱠᱟᱹᱢᱤ ᱦᱚᱸ ᱵᱟᱹᱧ ᱠᱟᱹᱢᱤᱭᱟ᱾ ᱡᱷᱩᱲᱤ ᱠᱟᱛᱷᱟᱭ ᱞᱟᱹᱭᱮᱜᱼᱟᱭ, ᱡᱷᱩᱲᱤ᱾ ᱢᱤᱫᱴᱟᱝ ᱡᱷᱩᱲᱤ ᱢᱟᱧ ᱟᱹᱜᱩ ᱞᱮᱜᱼᱟ, ᱚᱱᱟ ᱢᱟᱢ ᱨᱟᱹᱯᱩᱫ ᱪᱟᱵᱟ ᱠᱮᱜᱼᱟ᱾ ᱟᱨᱦᱚᱸᱧ ᱟᱹᱜᱩᱭᱟ᱾ ᱤᱧ ᱢᱟ ᱫᱤᱱ ᱡᱷᱩᱲᱤ ᱟᱹᱜᱩ ᱨᱮᱜᱮᱧ ᱛᱟᱦᱮᱱᱟ ᱟᱨ ᱫᱤᱱ ᱨᱟᱹᱯᱩᱫ ᱨᱮᱜᱮ ᱟᱢᱮᱢ ᱛᱟᱦᱮᱱᱟ᱾ ᱱᱚᱝᱠᱟᱛᱮ ᱟᱢ ᱠᱟᱹᱢᱤ ᱦᱩᱭᱩᱜ ᱛᱟᱢᱟ ᱵᱟ? ᱚᱱᱟ ᱠᱷᱟᱹᱛᱤᱨ ᱜᱮᱛᱚ ᱟᱨ ᱡᱷᱩᱲᱤ ᱯᱷᱩᱲᱤ ᱵᱟᱝᱟ, ᱠᱩᱰᱤ ᱛᱤᱧ ᱨᱟᱠᱟᱵᱟ ᱟᱨ ᱟᱢ ᱚᱸᱰᱮ ᱪᱮᱛᱟᱱ ᱨᱮ ᱛᱟᱦᱮᱸ ᱠᱟᱛᱮ ᱨᱟᱠᱟᱵ ᱢᱮ᱾ ᱱᱚᱝᱠᱟ ᱜᱮ ᱤᱧ ᱵᱟᱹᱧ ᱟᱹᱜᱩ ᱫᱟᱲᱮᱭᱟᱜᱼᱟ ᱡᱷᱩᱲᱤ ᱠᱚᱦᱚᱸ᱾ ᱥᱟᱵ ᱢᱮ, ᱥᱟᱵ ᱢᱮ᱾ ᱱᱚᱝᱠᱟ ᱛᱮᱫᱚ ᱤᱧ ᱫᱚ ᱵᱟᱭ ᱠᱟᱹᱢᱤ ᱥᱟᱱᱟᱧ ᱠᱟᱱᱟ ᱠᱟᱹᱢᱤ ᱦᱚᱸ᱾ ᱵᱟᱝ ᱠᱟᱹᱢᱤ ᱥᱟᱱᱟᱭᱮᱫ ᱢᱮᱭᱟ? ᱪᱷᱤ᱾ ᱪᱮᱫ ᱟᱹᱰᱤ ᱜᱷᱟᱹᱲᱤᱡᱚᱜ ᱠᱟᱱᱟ ᱥᱮ ᱪᱮᱫ? ᱟᱫᱚ ᱵᱟᱭ ᱜᱷᱟᱹᱲᱤᱡᱚᱜ ᱠᱟᱱᱟ? ᱜᱷᱟᱹᱲᱤᱡᱚᱜᱼᱟ, ᱱᱤᱝᱠᱟᱹ ᱛᱮᱜᱮ ᱠᱟᱹᱢᱤ ᱠᱟᱛᱮ ᱢᱟ ᱱᱚᱜᱼᱚᱭ ᱵᱟᱨᱭᱟᱧ ᱛᱟᱲᱟᱣ ᱦᱩᱭ ᱠᱮᱜᱼᱟ᱾ ᱵᱟᱨᱭᱟ ᱠᱚᱢ ᱟᱫᱚᱢ ᱠᱮᱸᱫᱽᱲᱟᱣ ᱜᱚᱫ ᱟᱠᱟᱜᱼᱟ᱾ ᱵᱟᱢ ᱠᱟᱹᱢᱤ ᱜᱮᱭᱟ? ᱤᱧ ᱫᱚ ᱵᱟᱹᱧ ᱠᱟᱹᱢᱤᱭᱟ ᱟᱢ ᱥᱟᱞᱟᱜ ᱠᱚᱫᱚ, ᱱᱚᱜᱼᱚ ᱱᱚᱝᱠᱟ ᱢᱟᱥᱮ ᱠᱟᱹᱴᱤᱡ ᱠᱟᱹᱴᱤᱡ ᱛᱮ ᱢᱩᱡ ᱞᱮᱠᱟᱢ ᱠᱟᱹᱢᱤ ᱦᱚᱪᱚᱧ ᱠᱟᱱᱟ᱾ ᱦᱳᱭ ᱛᱚᱵᱮ ᱤᱧ ᱦᱚᱸ ᱵᱟᱹᱧ ᱠᱟᱹᱢᱤᱭᱟ, ᱤᱧ ᱦᱚᱸ ᱦᱟᱴ ᱥᱮᱱᱤᱧ ᱥᱮᱱᱚᱜᱼᱟ᱾ ᱟᱢ ᱠᱟᱹᱢᱤ ᱢᱮ, ᱟᱢ ᱫᱚ ᱠᱟᱹᱢᱤ ᱛᱮᱜᱮ ᱦᱩᱭᱩᱜᱼᱟ᱾ ᱤᱧ ᱞᱩᱸᱫᱽᱨᱟᱹᱧ ᱵᱷᱮᱡᱟᱭᱮ ᱠᱟᱱᱟ᱾ ᱦᱳᱭ ᱫᱩ, ᱵᱷᱮᱡᱟ ᱜᱚᱫ ᱠᱟᱭ ᱢᱮ, ᱩᱱᱤ ᱥᱟᱞᱟᱜ ᱨᱮᱦᱚᱸᱧ ᱠᱟᱹᱢᱤᱭᱟ᱾ ᱞᱩᱸᱫᱽᱨᱟᱹ ᱥᱟᱞᱟᱜ ᱱᱚᱣᱟ ᱯᱞᱟᱥᱴᱤᱠ ᱛᱟᱲᱟᱣ ᱤᱭᱟᱹ ᱦᱩᱭᱩᱜᱼᱟ, ᱠᱟᱹᱢᱤ ᱦᱩᱭᱩᱜᱼᱟ᱾ ᱩᱴᱷᱟᱹᱜ ᱢᱮ ᱫᱩ, ᱚᱠᱟ ᱥᱮᱱᱮᱢ ᱩᱴᱷᱟᱹᱜ ᱠᱟᱱᱟ? ᱥᱟᱵ ᱢᱮ, ᱜᱚᱦᱚᱲᱤᱧ ᱢᱮ᱾ ᱥᱟᱵᱚᱜ ᱢᱮ᱾ ᱟᱞᱚᱢ ᱟᱲᱟᱜᱟ᱾ ᱵᱟᱝ, ᱵᱟᱹᱧ ᱟᱲᱟᱜᱟ᱾ ᱵᱟᱯᱟ᱾ ᱪᱮᱫ ᱨᱮᱛᱟᱝ ᱱᱚᱣᱟ ᱰᱷᱟᱝ ᱮᱱᱟ? ᱥᱟᱞᱟ ᱩᱱᱟᱹᱜ ᱡᱟᱢ ᱮᱱᱟ ᱫᱚ ᱟᱹᱪᱩᱨ ᱜᱮ ᱵᱟᱭ ᱟᱹᱪᱩᱨᱚᱜ ᱠᱟᱱᱟ᱾ ᱠᱚᱨᱮᱱᱴ ᱮᱢ ᱞᱟᱜᱟᱣ ᱨᱮᱦᱚᱸ ᱵᱟᱭ ᱟᱹᱪᱩᱨᱚᱜ ᱠᱟᱱᱟ, ᱵᱟᱢ ᱞᱟᱜᱟᱣ ᱨᱮᱦᱚᱸ ᱵᱟᱭ ᱟᱹᱪᱩᱨᱚᱜ ᱠᱟᱱᱟ᱾ ᱪᱮᱫ ᱤᱧ ᱪᱤᱠᱟᱹᱭᱟ, ᱪᱮᱫ ᱫᱚ ᱵᱟᱝᱟ, ᱵᱟᱝ ᱫᱚ ᱤᱧ ᱫᱟᱫᱟ ᱞᱟᱹᱭ ᱠᱟᱛᱮ ᱱᱚᱣᱟ ᱢᱟᱱᱮ ᱡᱩᱛᱨᱟᱹᱣ ᱴᱷᱮᱱ ᱜᱮ ᱤᱫᱤ ᱧᱚᱜ ᱦᱩᱭᱩᱜᱼᱟ ᱥᱮ ᱪᱮᱫ ᱪᱤᱠᱟᱹᱭᱮᱱᱟ? ᱦᱟᱯᱮᱧ ᱢᱚᱪᱲᱟᱣ ᱵᱤᱰᱟᱹᱣ ᱞᱮᱜᱮ, ᱤᱱᱟᱹ ᱯᱚᱨᱮ ᱡᱟᱦᱟᱸ ᱦᱩᱭᱩᱜᱼᱟ ᱧᱮᱞ ᱦᱩᱭᱩᱜᱼᱟ ᱟᱫᱚ᱾ ᱮ ᱞᱩᱸᱫᱽᱨᱟᱹ, ᱞᱩᱸᱫᱽᱨᱟᱹ᱾ ᱪᱮᱫ ᱭᱟ? ᱪᱮᱫᱟᱜ ᱮᱢ ᱴᱷᱮᱞᱟᱣ ᱵᱟᱲᱟᱭᱮᱫᱼᱟ ᱱᱚᱣᱟ? ᱱᱚᱣᱟ ᱵᱟᱢ ᱧᱮᱞᱮᱫᱼᱟ, ᱠᱷᱟᱨᱟᱯ ᱟᱠᱟᱱ ᱛᱟᱵᱚᱱᱟ, ᱪᱮᱫ ᱪᱤᱠᱟᱹ ᱟᱠᱟᱱᱟ ᱤᱧ ᱢᱟ ᱵᱩᱡᱷᱟᱹᱣ ᱜᱮ ᱵᱟᱹᱧ ᱵᱩᱡᱷᱟᱹᱣ ᱫᱟᱲᱮᱭᱟᱜ ᱠᱟᱱᱟ᱾ ᱭᱟ, ᱠᱷᱟᱨᱟᱯ ᱠᱷᱟᱱ ᱫᱚ ᱠᱷᱟᱨᱟᱯ ᱟᱠᱟᱱᱟ, ᱱᱚᱣᱟ ᱫᱚ ᱢᱤᱥᱛᱨᱤ ᱟᱹᱜᱩ ᱠᱟᱛᱮ ᱡᱩᱛᱨᱟᱹᱣ ᱦᱩᱭᱩᱜᱼᱟ ᱦᱟᱸᱜ, ᱵᱩᱡᱷᱟᱹᱣ? ᱢᱤᱥᱛᱨᱤ ᱜᱮᱞᱟᱝ ᱟᱹᱜᱩ ᱠᱚᱣᱟ ᱥᱮ ᱞᱟᱝ ᱤᱫᱤ ᱧᱚᱜᱟ? ᱵᱟᱝᱟ, ᱵᱟᱝᱟ, ᱱᱚᱣᱟ ᱤᱫᱤ ᱵᱟᱝ ᱜᱟᱱᱚᱜᱼᱟ᱾ ᱢᱤᱥᱛᱨᱤ ᱨᱮ ᱦᱟᱸᱜ ᱞᱟᱝ ᱟᱹᱜᱩ ᱠᱚᱣᱟ, ᱟᱢ ᱢᱤᱫᱴᱟᱝ ᱠᱟᱹᱢᱤ ᱢᱮ᱾ ᱪᱮᱫ ᱤᱧ ᱠᱟᱹᱢᱤᱭᱟ? ᱤᱧ ᱫᱚ ᱠᱷᱟᱲᱟ ᱵᱟᱹᱧ ᱛᱟᱲᱟᱣᱮᱫ ᱛᱟᱦᱮᱸᱫ᱾ ᱦᱚᱸ᱾ ᱚᱸᱰᱮ ᱟᱢ ᱦᱤᱞᱤ ᱜᱚᱲᱚᱣᱟᱭ ᱢᱮ, ᱤᱧ ᱫᱚ ᱦᱟᱴ ᱥᱮᱱ ᱠᱟᱹᱴᱤᱡ ᱤᱧ ᱥᱮᱱᱚᱜᱼᱟ᱾ ᱦᱟᱴᱮᱢ ᱪᱟᱞᱟᱜᱼᱟ? ᱦᱳᱭ᱾ ᱭᱟ, ᱟᱹᱵᱤᱱ ᱜᱮᱛᱚ ᱵᱤᱱ ᱠᱟᱹᱢᱤ ᱠᱮᱭᱟ ᱦᱩᱱᱟᱹᱝ, ᱤᱧ ᱜᱮ ᱦᱟᱴ ᱥᱮᱱ ᱪᱟᱞᱟᱜ ᱫᱚ ᱵᱟᱭ ᱜᱟᱱᱚᱜᱼᱟ᱾ ᱵᱟᱝᱟ, ᱵᱟᱝᱟ, ᱟᱢ ᱚᱸᱰᱮ ᱵᱟᱭ ᱠᱩᱥᱤᱭᱟᱜ ᱠᱟᱱᱟ ᱟᱢ ᱦᱤᱞᱤ᱾ ᱴᱷᱤᱠ ᱜᱮᱭᱟ, ᱴᱷᱤᱠ ᱜᱮᱭᱟ, ᱫᱮ ᱛᱚᱵᱮ ᱤᱧ ᱪᱟᱞᱟᱜ ᱠᱟᱱᱟ ᱫᱮ᱾ ᱦᱮᱸ, ᱫᱩ᱾ ᱚᱠᱟ ᱥᱮᱱ ᱛᱮᱢ ᱯᱮᱴᱨᱳᱞ? ᱪᱤᱠᱟᱹᱭᱮᱱᱟᱢ ᱭᱟ? ᱵᱩᱡᱷᱟᱹᱣ ᱠᱮᱧ, ᱵᱟᱰᱟᱭ ᱠᱮᱧ, ᱴᱷᱤᱠᱟᱹ ᱠᱮᱧ ᱥᱟᱱᱟᱢᱟᱜ᱾ ᱭᱟ, ᱚᱱᱟ ᱠᱩᱸᱭ ᱞᱮᱠᱟᱱ ᱠᱷᱟᱲᱟ ᱠᱷᱟᱹᱛᱤᱨ ᱛᱮ ᱤᱧ ᱫᱟᱫᱟ ᱫᱚ ᱧᱤᱨ ᱟᱠᱟᱱᱟ, ᱵᱟᱠᱷᱟᱱ ᱫᱚ ᱦᱩᱱᱟᱹᱝ ᱟᱡ ᱜᱮᱛᱚᱭ ᱞᱟ ᱠᱮᱭᱟ᱾ ᱱᱚᱰᱮ ᱟᱡ ᱮᱴᱠᱮᱴᱚᱬᱮ ᱵᱩᱡᱷᱟᱹᱣ ᱟᱠᱟᱫ ᱠᱷᱟᱹᱛᱤᱨ ᱨᱮ ᱥᱟᱞᱟ ᱩᱱᱤ ᱫᱚ ᱦᱟᱴᱮ ᱩᱴᱷᱟᱹᱣ ᱮᱱᱟ ᱟᱨ ᱤᱧ ᱫᱚ ᱱᱚᱰᱮ ᱥᱚᱡᱷᱮ ᱵᱷᱮᱡᱟ ᱜᱤᱰᱤ ᱠᱟᱹᱫᱤᱧᱟ᱾ ᱵᱟᱭ ᱜᱟᱱᱚᱜᱼᱟ, ᱵᱟᱭ ᱜᱟᱱᱚᱜᱼᱟ᱾ ᱠᱟᱹᱢᱤ ᱯᱟᱨᱟ ᱱᱚᱜᱼᱚ ᱱᱚᱝᱠᱟ᱾ ᱭᱟ, ᱵᱩᱡᱷᱟᱹᱣ ᱫᱟᱲᱮᱭᱟᱜ ᱠᱟᱱ ᱜᱤᱭᱟᱹᱧ, ᱱᱩᱱᱟᱹᱜ ᱢᱟᱨᱟᱝ ᱠᱩᱸᱧ ᱞᱮᱠᱟᱱ ᱠᱷᱟᱬᱟ ᱫᱚ ᱟᱡ ᱦᱚᱸ ᱮᱲᱮ ᱥᱮᱱᱟᱭ ᱥᱮ ᱵᱟᱝᱟ? ᱤᱧ ᱢᱟ ᱱᱚᱣᱟ ᱠᱷᱟᱬᱟ ᱧᱮᱞᱛᱮ ᱞᱟᱭᱟᱧ ᱪᱮᱫ, ᱤᱧ ᱢᱟ ᱯᱷᱟᱥᱴ ᱫᱟᱜ ᱛᱮᱛᱟᱝ ᱠᱤᱫᱤᱧᱟ᱾ ᱫᱩᱥᱮ, ᱫᱩᱥᱮ, ᱫᱩᱥᱮ ᱦᱤᱞᱤ, ᱫᱟᱜ ᱠᱟᱹᱴᱤᱡ ᱟᱹᱜᱩ ᱧᱚᱜ ᱟᱹᱧ ᱢᱮ ᱫᱩ᱾ ᱤᱧ ᱢᱟ ᱫᱟᱜ ᱤᱧ ᱧᱩᱭᱟ, ᱛᱟᱨᱯᱚᱨᱮ ᱩᱛᱟᱹᱨ ᱱᱚᱣᱟ ᱠᱷᱟᱬᱟᱧ ᱵᱚᱞᱚᱱᱟ᱾ ᱟᱨ ᱵᱟᱠᱷᱟᱱ ᱫᱚ ᱵᱟᱭ ᱜᱟᱱᱚᱜᱼᱟ᱾ ᱦᱟᱯᱮᱧ ᱟᱹᱜᱩᱣᱟᱢ ᱠᱟᱱᱟ, ᱫᱩᱲᱩᱵ ᱦᱟᱛᱟᱲ᱾ ᱞᱟᱜᱮᱢ ᱟᱹᱜᱩᱣᱟᱹᱧᱟ, ᱦᱳᱭ᱾ ᱦᱳᱭ᱾ ᱥᱟᱞᱟ ᱪᱮᱫ ᱠᱷᱟᱬᱟᱭᱟ ᱱᱚᱣᱟ ᱫᱚ ᱭᱟ᱾ ᱤᱧ ᱫᱩᱲᱩᱵ ᱧᱚᱜ ᱞᱮᱱ ᱜᱮ᱾ ᱚᱠᱟ ᱪᱟᱵᱟᱭᱮᱱᱟ ᱠᱚ ᱚᱲᱟᱜ ᱦᱚᱲ ᱠᱚᱫᱚ? ᱵᱟᱠᱚ ᱧᱮᱞᱚᱜ ᱠᱟᱱ ᱫᱚ᱾ ᱦᱟᱯᱮ ᱥᱮ, ᱚᱱᱮ ᱚᱱᱛᱮᱧ ᱪᱟᱞᱟᱣ ᱞᱮᱱ ᱜᱮ᱾ No, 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 no. ᱦᱮᱛᱮ ᱵᱷᱟᱞᱟ, ᱤᱧ ᱫᱚ ᱠᱩᱠᱢᱩᱧ ᱧᱮᱞᱮᱜᱼᱟ ᱥᱮ ᱟᱢ ᱫᱚ ᱥᱟᱹᱨᱤ ᱛᱮᱜᱮᱧ ᱧᱮᱞᱮᱫ ᱢᱮᱭᱟ ᱢᱟᱥᱮ? ᱪᱮᱫ ᱠᱩᱠᱢᱩ ᱥᱟᱹᱨᱤ? ᱟᱨ ᱞᱟᱹᱭ ᱢᱮᱥᱮ, ᱤᱧ ᱛᱮᱧᱟᱝ ᱟᱨ ᱤᱧ ᱫᱟᱹᱭ ᱠᱤᱱ ᱚᱠᱟ ᱟᱠᱟᱱᱟ? ᱵᱟᱝᱟ, ᱵᱟᱝᱟ, ᱵᱟᱹᱧ ᱯᱟᱹᱛᱭᱟᱹᱜ ᱜᱮᱭᱟ, ᱱᱚᱣᱟ ᱫᱚ ᱨᱚᱝ ᱱᱚᱢᱵᱚᱨ᱾ ᱱᱚᱣᱟ ᱫᱚ ᱨᱚᱝ ᱱᱚᱢᱵᱚᱨ, ᱟᱢ ᱫᱚ ᱮᱴᱟᱜ ᱡᱟᱭᱜᱟ ᱨᱮᱢ ᱵᱚᱞᱚ ᱦᱮᱡ ᱟᱠᱟᱱᱟ, ᱵᱩᱡᱷᱟᱹᱣ᱾ ᱱᱚᱰᱮ ᱫᱚ ᱤᱧ ᱫᱚ ᱟᱢ ᱛᱮᱧᱟᱝ ᱫᱚᱧ ᱵᱟᱝ ᱠᱟᱱᱟ᱾ ᱮ ᱥᱟᱸᱜᱟᱛ, ᱟᱞᱚᱢ ᱛᱷᱩᱛᱤ ᱵᱟᱲᱟᱧᱟ, ᱞᱟᱹᱭ ᱢᱮᱥᱮ, ᱤᱧ ᱛᱮᱧᱟᱝ ᱟᱨ ᱤᱧ ᱫᱟᱹᱭ ᱠᱤᱱ ᱚᱠᱟ ᱟᱠᱟᱱᱟ? ᱪᱮᱫ ᱮᱢ ᱢᱮᱱ ᱠᱮᱭᱟ? ᱥᱟᱸᱜᱟᱛ᱾ ᱥᱟᱸᱜᱟᱛ? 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 ᱵᱟᱝ, ᱵᱟᱝ, ᱴᱷᱤᱠ, ᱴᱷᱤᱠ, ᱠᱚᱨᱮᱠᱴ ᱱᱚᱢᱵᱚᱨ᱾ ᱱᱚᱰᱮ ᱴᱷᱤᱠ ᱱᱚᱢᱵᱚᱨ ᱨᱮᱜᱮ ᱞᱟᱜᱟᱣ ᱠᱟᱱᱟ ᱯᱷᱳᱱ ᱫᱚ, ᱴᱷᱤᱠ ᱱᱚᱢᱵᱚᱨ ᱨᱮᱜᱮ ᱞᱟᱜᱟᱣ ᱠᱟᱱᱟ᱾ ᱟᱢ ᱛᱮᱧᱟᱝ ᱟᱨ ᱟᱢ ᱫᱟᱹᱭ ᱵᱟᱝ? ᱦᱳᱭ᱾ ᱤᱧ ᱫᱟᱫᱟ ᱫᱚ ᱤᱧ ᱦᱤᱞᱤ ᱪᱟᱞᱟᱣ ᱠᱟᱱᱟ ᱟᱨ ᱤᱧ ᱦᱤᱞᱤ ᱫᱚ ᱤᱧ ᱫᱟᱫᱟ ᱟᱡ ᱫᱚ, ᱭᱟ, ᱫᱷᱟᱹᱛ ᱛᱮᱨᱤᱠᱟ᱾ ᱟᱢᱟᱜ ᱢᱩᱴᱷᱟᱹᱱ ᱨᱮᱱᱟᱜ ᱠᱷᱟᱨᱟᱯ, ᱟᱢᱟᱜ ᱪᱚᱨᱚᱠ ᱪᱤᱠᱟᱹᱲ ᱪᱮᱦᱨᱟ, ᱚᱱᱟ ᱠᱩᱱᱟᱹᱢᱤ ᱪᱟᱸᱫᱚ ᱢᱩᱴᱷᱟᱹᱱ ᱧᱮᱞ ᱛᱮᱜᱮ ᱛᱚ ᱤᱧ ᱢᱟ ᱡᱚᱛᱚᱧ ᱦᱤᱲᱤᱧᱟ᱾ ᱪᱮᱫ ᱤᱧ ᱞᱟᱹᱭᱟᱢ ᱠᱟᱱᱟ, ᱚᱱᱟ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱦᱟᱥ, ᱟᱢ ᱫᱚᱢ ᱢᱮᱱᱴᱟᱞ ᱜᱮᱭᱟ, ᱤᱫᱤ ᱪᱟᱞᱟᱣ ᱞᱮᱱ ᱜᱮ᱾ ᱮ, ᱥᱟᱸᱜᱟᱛ, ᱥᱟᱸᱜᱟᱛ, ᱥᱟᱸᱜᱟᱛ᱾ ᱦᱳᱭ, ᱱᱟ ᱫᱟᱜ ᱧᱩ ᱢᱮ ᱱᱟ᱾ ᱟᱨᱮ, ᱪᱤᱠᱟᱹᱭᱮᱱᱟ ᱱᱩᱭ ᱫᱚ? ᱭᱟ, ᱱᱮ ᱫᱟᱜ ᱧᱩᱭ ᱢᱮ᱾ Oh no! ᱦᱮ, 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 ᱭᱟ, ᱦᱮᱡ ᱟᱠᱟᱱᱟ ᱭᱟ᱾ Oh no! ᱦᱮᱡ ᱟᱠᱟᱱᱟ ᱭᱟ᱾ ᱚᱠᱟ ᱠᱚᱨᱮ ᱦᱟᱹᱛᱤ ᱠᱚ ᱥᱮ ᱪᱤᱞᱤ ᱠᱚᱠᱚ ᱦᱮᱡ ᱟᱠᱟᱱᱟ? ᱭᱟ, ᱫᱟᱹᱲ ᱢᱮ᱾ ᱦᱟᱯᱮ, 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 ᱦᱟᱯᱮ᱾ ᱭᱟ, ᱦᱟᱹᱛᱤ ᱫᱚ ᱵᱟᱝᱟ᱾ ᱟᱫᱚ? ᱩᱱᱤ ᱦᱮᱡ ᱟᱠᱟᱱᱟ, ᱩᱱᱤ ᱭᱟ, ᱧᱮᱞᱮ ᱢᱮ᱾ ᱚᱦᱚ, ᱩᱱᱤ ᱵᱟ᱾ ᱦᱳᱭ᱾ ᱭᱟ, ᱩᱱᱤ ᱫᱚ ᱵᱟᱢ ᱴᱷᱤᱠᱟᱹ ᱫᱟᱲᱮᱭᱟᱭ ᱠᱟᱱᱟ, ᱟᱢ ᱥᱟᱸᱜᱟᱛ ᱠᱩᱲᱤ ᱠᱟᱱ ᱫᱚ᱾ ᱭᱟ, ᱩᱱᱤ ᱫᱚ ᱟᱢ ᱫᱟᱫᱟᱭᱤᱡ ᱤᱨᱤᱞ ᱠᱩᱲᱤ, ᱤᱧ ᱢᱟᱢᱩᱭ ᱦᱚᱯᱚᱱ ᱮᱨᱟ, ᱤᱧᱤᱡ ᱵᱚᱠᱚᱧ ᱠᱩᱲᱤ, ᱟᱢᱤᱡ ᱥᱟᱸᱜᱟᱛ ᱠᱩᱲᱤ ᱠᱟᱱᱟᱭ᱾ ᱪᱮᱫ ᱞᱮᱠᱟᱢ ᱢᱮᱱ ᱠᱮᱜᱼᱟ ᱦᱤᱞᱤ? ᱤᱧ ᱫᱟᱫᱟᱧ ᱦᱚᱯᱚᱱ ᱮᱨᱟ, ᱟᱢ ᱢᱟᱢᱚᱭ ᱥᱟᱸᱜᱟᱛ ᱠᱩᱲᱤ, ᱤᱧᱤᱡ ᱢᱤᱥᱨᱟ, ᱟᱢᱤᱡ ᱵᱚᱠᱚᱢ ᱠᱩᱲᱤ᱾ ᱭᱟ ᱠᱚᱠᱞᱚ, ᱚᱱᱠᱟ ᱫᱚ ᱵᱟᱝᱟ, ᱵᱩᱡᱷᱟᱹᱣ ᱠᱮᱜᱼᱟᱢ ᱥᱮ? ᱟᱫᱚ? ᱟᱢ ᱫᱟᱫᱟᱧ ᱤᱨᱤᱞ ᱠᱩᱲᱤᱢ ᱪᱤᱞᱤᱭᱟᱭᱟ? ᱥᱟᱸᱜᱟᱛ ᱠᱩᱲᱤ᱾ ᱟᱪᱪᱷᱟ, ᱤᱧ ᱢᱟᱢᱚᱭ ᱦᱚᱯᱚᱱ ᱮᱨᱟᱢ ᱪᱤᱞᱤᱭᱟᱭᱟ? ᱥᱟᱸᱜᱟᱛ ᱠᱩᱲᱤ᱾ ᱟᱪᱪᱷᱟ, ᱤᱧᱤᱡ ᱵᱚᱠᱚᱧ ᱠᱩᱲᱤᱢ ᱪᱤᱞᱤᱭᱟᱭᱟ? ᱩᱱᱤ ᱦᱚᱸ ᱥᱟᱸᱜᱟᱛ ᱠᱩᱲᱤ᱾ ᱟᱨ ᱟᱢᱤᱡ ᱥᱟᱸᱜᱟᱛ ᱠᱩᱲᱤ ᱫᱚᱢ ᱪᱤᱞᱤᱭᱟᱭᱟ? ᱭᱟ, ᱩᱱᱤ ᱦᱚᱸ ᱥᱟᱸᱜᱟᱛ ᱠᱩᱲᱤ᱾ ᱦᱳᱭ, ᱩᱱᱤ ᱫᱚ ᱟᱢᱤᱡ ᱥᱟᱸᱜᱟᱛ ᱠᱩᱲᱤ ᱠᱟᱱᱟᱭ᱾ ᱟᱪᱪᱷᱟ, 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 ᱟᱪᱪᱷᱟ᱾ ᱵᱩᱡᱷᱟᱹᱣ ᱠᱮᱜᱼᱟᱢ ᱦᱤᱞᱤ? ᱱᱩᱜᱼᱩᱱᱤ ᱠᱩᱲᱤ ᱜᱮᱭᱟ, ᱱᱩᱜᱼᱩᱱᱤ ᱠᱩᱲᱤ ᱜᱮ ᱯᱟᱨᱟ ᱦᱟᱱᱟ ᱵᱚᱥ ᱥᱴᱮᱱᱰ ᱨᱤᱧ ᱧᱮᱞ ᱞᱮᱫᱮ ᱠᱷᱟᱹᱛᱤᱨ ᱛᱮᱢᱟ ᱤᱧᱟᱜ ᱢᱚᱱᱮ ᱵᱷᱤᱛᱤᱨ ᱨᱮᱢᱟᱭ ᱵᱚᱞᱚ ᱞᱮᱱ, ᱟᱨ ᱚᱱᱟ ᱠᱷᱟᱹᱛᱤᱨ ᱜᱮᱛᱚ, ᱚᱱᱟ ᱠᱷᱟᱹᱛᱤᱨ ᱜᱮᱛᱚ ᱚᱱᱟ ᱠᱷᱟᱱᱛᱟ ᱨᱮᱢᱟᱧ ᱫᱟᱜ ᱯᱚᱴᱚᱢ ᱞᱮᱫ, ᱚᱱᱟ ᱛᱚᱛᱚᱫ ᱠᱷᱟᱱᱛᱟ ᱥᱚᱵᱚᱫ ᱥᱚᱵᱚᱫ ᱛᱮᱜᱮ ᱤᱧ ᱢᱟᱢ ᱯᱟᱲᱟᱣ ᱞᱤᱫᱤᱧ᱾ ᱠᱚᱢ ᱟᱫᱚᱢ ᱪᱚᱨᱚᱠᱚᱜ ᱠᱟᱱᱟ, ᱠᱟᱹᱢᱤ ᱢᱮ᱾ ᱵᱟᱲᱜᱮ ᱞᱟᱛᱟᱨ᱾ ᱪᱟᱹᱞᱩ ᱟᱠᱟᱱᱟ ᱢᱟᱥᱮ? ᱭᱟ, ᱮᱱᱮᱡ ᱪᱟᱹᱞᱩ ᱟᱠᱟᱱᱟ, ᱪᱮᱫ ᱪᱟᱹᱞᱩ ᱟᱠᱟᱱᱟ? ᱰᱤᱡᱮ ᱫᱚ ᱵᱟᱢ ᱟᱸᱡᱚᱢᱮᱜᱼᱟ? ᱚᱱᱠᱟ ᱰᱤᱡᱮ ᱵᱟᱡᱟᱜ ᱠᱟᱱ ᱫᱚ᱾ ᱪᱮᱫ ᱤᱧ ᱞᱟᱹᱭᱟ, ᱰᱤᱡᱮ ᱛᱟᱦᱮᱸᱭᱮᱱᱟ ᱦᱟᱱᱮ ᱦᱟᱸᱰᱮ, ᱟᱯᱮ ᱱᱚᱸᱰᱮ ᱯᱮ ᱮᱱᱮᱡᱮᱜᱼᱟ, ᱟᱠᱷᱲᱟ ᱠᱚ ᱵᱟᱹᱜᱤ ᱦᱚᱴᱚ ᱠᱟᱛᱮᱫ ᱱᱚᱛᱮ ᱯᱮ ᱦᱮᱡ ᱮᱱᱟ, ᱚᱠᱟ ᱚᱲᱟᱜ ᱥᱮᱱ ᱯᱮ ᱧᱤᱨᱩᱜ ᱠᱟᱱᱟ ᱥᱮ ᱚᱠᱟᱛᱮ? ᱭᱟ, ᱚᱸᱰᱮ ᱢᱟᱞᱮ ᱮᱱᱮᱡ ᱵᱷᱟᱜᱟᱣ ᱮᱱᱟ᱾ ᱦᱮᱸ᱾ ᱮᱱᱮᱡ ᱮᱱᱮᱡ ᱛᱮ ᱱᱤᱛᱚᱜ ᱚᱲᱟᱜ ᱪᱟᱞᱟᱜ ᱦᱩᱭᱩᱜᱼᱟ᱾ ᱚᱲᱟᱜ ᱯᱮ ᱥᱮᱱᱚᱜ ᱠᱟᱱᱟ᱾ ᱱᱚᱛᱮ ᱫᱚ ᱥᱤᱸᱜᱟᱹᱲ ᱟᱹᱣᱨᱤ ᱥᱤᱸᱜᱟᱹᱲᱚᱜᱼᱟ, ᱭᱟ ᱟᱹᱣᱨᱤ ᱟᱹᱭᱩᱵᱚᱜᱼᱟ, ᱟᱹᱭᱩᱵ ᱫᱷᱟᱹᱵᱤᱡ ᱧᱤᱫᱟᱹ ᱫᱷᱟᱹᱵᱤᱡ ᱵᱚᱱ ᱮᱱᱮᱡᱟ᱾ ᱟᱠᱷᱲᱟ ᱵᱟᱹᱜᱤ ᱠᱟᱛᱮ ᱚᱠᱟ ᱛᱮᱯᱮ ᱥᱮᱱᱚᱜ ᱠᱟᱱᱟ? ᱭᱟ, ᱱᱚᱣᱟ ᱰᱤᱡᱮ ᱨᱮᱱᱟᱜ ᱜᱮᱛᱚ ᱱᱚᱜᱼᱚᱭ ᱩᱱᱟᱹᱜ ᱫᱚᱢ ᱵᱩᱡᱷᱟᱹᱜ ᱠᱟᱱᱟ᱾ ᱚᱦᱚ, ᱤᱧ ᱵᱩᱡᱷᱟᱹᱣ ᱠᱮᱜᱼᱟ, ᱚᱲᱟᱜ ᱫᱷᱟᱹᱵᱤᱡ ᱰᱤᱡᱮ ᱢᱟ ᱟᱸᱡᱚᱢᱚᱜ ᱠᱟᱱᱟ᱾ ᱛᱚ ᱦᱟᱱᱛᱮ ᱨᱮᱯᱮ ᱮᱱᱮᱡ ᱡᱚᱝᱟ ᱵᱟ? ᱚᱱᱟ ᱡᱷᱩᱠ ᱜᱮ ᱤᱫᱤ ᱠᱟᱛᱮ ᱢᱟᱞᱮ ᱪᱟᱞᱟᱜ ᱠᱟᱱ᱾ ᱜᱟᱯᱟ ᱢᱮᱭᱟᱝ ᱞᱟᱝ ᱦᱟᱸᱜ ᱧᱮᱞᱟᱢ᱾ ᱦᱮᱸ? ᱟᱢ ᱢᱤᱫᱴᱮᱱ ᱢᱟᱹᱫᱟᱹᱲᱤᱭᱟᱹ ᱠᱟᱱᱟᱢ, ᱵᱷᱟᱹᱜᱤ ᱢᱟᱹᱫᱟᱹᱲᱤᱭᱟᱹ, ᱵᱷᱟᱹᱜᱤ ᱛᱩᱢᱫᱟᱜ ᱮᱢ ᱨᱩᱭᱟ, ᱤᱧᱤᱧ ᱵᱟᱲᱟᱭᱟ᱾ ᱦᱮᱸ? ᱟᱢ ᱪᱤᱠᱟᱹᱛᱮ ᱛᱩᱢᱫᱟᱜ ᱫᱚᱦᱚ ᱦᱚᱴᱚ ᱠᱟᱛᱮ ᱰᱤᱡᱮ ᱮᱱᱮᱡ ᱨᱮᱢ ᱢᱟᱛᱟᱣᱮᱱᱟ? ᱭᱟ, ᱚᱱᱟ ᱠᱟᱛᱷᱟᱧ ᱞᱟᱹᱭᱟᱢᱟ᱾ ᱦᱮᱸ᱾ ᱭᱟ, ᱚᱱᱟ ᱫᱚ ᱛᱤᱱᱟᱹᱜ ᱮᱢ ᱜᱚᱜ ᱠᱟᱜ, ᱩᱱᱟᱹᱜ ᱦᱟᱢᱟᱞᱟᱢ, ᱱᱚᱜᱼᱚᱭ ᱪᱮᱴᱟᱜ ᱢᱮ᱾ ᱦᱮᱸ᱾ ᱭᱟ, ᱱᱚᱣᱟ ᱠᱷᱟᱱ ᱫᱚᱢ ᱪᱟᱹᱞᱩ ᱜᱚᱫ ᱠᱟᱫᱟ, ᱵᱩᱡᱷᱟᱹᱣ᱾ ᱢᱟᱹᱭᱤᱠ ᱮᱢ ᱪᱟᱹᱞᱩ ᱠᱮᱜᱼᱟ, ᱪᱚᱞᱚ᱾ ᱱᱚᱜᱼᱚᱭ ᱟᱫᱚ᱾ ᱦᱟᱯᱮ, ᱦᱟᱯᱮ, ᱟᱸᱡᱚᱢ ᱢᱮ᱾ ᱤᱧ ᱮᱠᱞᱟ ᱛᱮ ᱪᱮᱫ ᱤᱧ ᱪᱤᱠᱟᱹᱭᱟ? ᱚᱸᱰᱮ ᱟᱠᱷᱲᱟ ᱡᱚᱲᱟᱜᱼᱟ ᱪᱤᱠᱟᱹᱛᱮ? ᱵᱟᱠᱷᱟᱡ ᱤᱧ ᱴᱟᱢᱟᱠᱤᱧ ᱜᱚᱜ ᱠᱮᱜᱼᱟ, ᱥᱚᱵᱚᱭ ᱴᱟᱢᱟᱠᱤᱧ ᱜᱚᱜ ᱠᱮᱜᱼᱟ᱾ ᱵᱟᱨ ᱫᱮᱠᱷᱟᱢ ᱜᱩᱲᱟᱹᱣ ᱠᱮᱜᱼᱟ᱾ ᱦᱮᱸ? ᱜᱷᱩᱲᱤ ᱚᱠᱚᱭ ᱨᱩᱭᱟ? ᱪᱚᱲᱪᱩᱲᱤ ᱚᱠᱚᱭ ᱨᱩᱭᱟ? ᱟᱨ ᱵᱟᱝ ᱛᱩᱢᱫᱟᱜ ᱚᱠᱚᱭ ᱨᱩᱭᱟ? ᱢᱟ ᱞᱟᱹᱭ ᱢᱮ᱾ ᱮᱠᱞᱟ ᱛᱮᱫᱚ ᱪᱮᱫ ᱤᱧ ᱪᱤᱠᱟᱹᱭᱟ? ᱡᱩᱫᱤ ᱟᱢ ᱩᱱᱟᱹᱜ ᱜᱮ ᱨᱩ ᱥᱟᱱᱟᱭᱮᱫ ᱢᱮᱭᱟ ᱴᱟᱢᱟᱠ ᱛᱩᱢᱫᱟᱜ, ᱵᱟᱨ ᱫᱮᱠᱷᱟ ᱱᱚᱣᱟ ᱜᱩᱰᱟᱹᱣ ᱢᱮ, ᱵᱟᱨ ᱫᱮᱠᱷᱟ ᱱᱚᱣᱟ ᱪᱮᱴᱟᱜ ᱢᱮ, ᱵᱟᱨ ᱫᱮᱠᱷᱟ ᱱᱚᱣᱟ ᱨᱟᱫᱟᱲ ᱢᱮ, ᱟᱨ ᱵᱟᱫ ᱵᱟᱹᱠᱤ ᱫᱚ ᱱᱟᱦᱟᱜ ᱮᱢᱟᱜᱟᱜ ᱢᱮ᱾ ᱦᱟᱯᱮ, ᱛᱟᱭᱚᱢ ᱥᱮᱫ ᱨᱮ ᱪᱮᱫ ᱞᱮᱠᱟᱧ ᱟᱸᱡᱚᱢ ᱟᱸᱡᱚᱢ᱾ ᱭᱟ, ᱱᱩᱭ ᱜᱚᱲᱚᱢ ᱵᱩᱰᱷᱤ ᱫᱚᱭ ᱪᱷᱩᱴᱟᱹᱣ ᱟᱠᱟᱱᱟ᱾ ᱪᱷᱩᱴᱟᱹᱣ ᱟᱠᱟᱱᱟᱭ, ᱵᱟᱢ ᱧᱮᱞᱮ ᱠᱟᱱᱟ᱾ ᱦᱟᱯᱮ, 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 ᱛᱷᱤᱨᱚᱜ ᱢᱮ, ᱛᱷᱤᱨᱚᱜ ᱢᱮ᱾ ᱦᱟᱯᱮ ᱜᱚᱲᱚᱢ ᱵᱩᱰᱷᱤ, ᱦᱟᱯᱮ ᱛᱷᱤᱨᱚᱜ ᱢᱮᱥᱮ᱾ ᱦᱟᱯᱮ ᱜᱚᱲᱚᱢ ᱵᱩᱰᱷᱤ, ᱪᱮᱫ ᱠᱷᱟᱹᱛᱤᱨ ᱦᱟᱸᱜ ᱚᱱᱠᱟ ᱫᱚᱢ ᱮᱱᱮᱡᱮᱜᱼᱟ, ᱢᱟᱥᱮ ᱞᱟᱹᱭ ᱢᱮ? ᱮ ᱵᱟᱹᱵᱩ, ᱟᱹᱰᱤ ᱪᱮᱦᱨᱟ ᱰᱤᱡᱮ ᱟᱸᱡᱚᱢᱚᱜ ᱠᱟᱱ ᱫᱚ᱾ ᱯᱩᱨᱟᱹ ᱡᱷᱩᱠ ᱪᱟᱵᱟ ᱟᱠᱟᱱᱟ᱾ ᱟᱯᱮ ᱫᱚ ᱵᱚᱭᱚᱥ ᱦᱚᱲ, ᱟᱯᱮ ᱫᱚ ᱢᱤᱫᱴᱮᱱ ᱴᱟᱢᱟᱠ ᱛᱩᱢᱫᱟᱜ ᱨᱮ ᱮᱱᱮᱡ ᱯᱟᱹᱨᱠᱟᱹᱣ ᱦᱚᱲ, ᱟᱯᱮ ᱪᱤᱠᱟᱹᱛᱮ ᱰᱤᱡᱮ ᱯᱮ ᱟᱯᱱᱟᱨᱮᱜᱼᱟ, ᱢᱟᱥᱮ ᱞᱟᱹᱭ ᱢᱮ? ᱮ ᱵᱟᱹᱵᱩ, ᱱᱮᱛᱟᱨ ᱢᱟ ᱚᱱᱟ ᱛᱩᱢᱫᱟᱜ ᱴᱟᱢᱟᱠ ᱠᱷᱚᱱᱟᱜ ᱢᱟ ᱱᱮᱛᱟᱨ ᱰᱤᱡᱮ ᱜᱮ ᱵᱮᱥ ᱵᱩᱡᱷᱟᱹᱜ ᱠᱟᱱᱟ᱾ ᱵᱮᱥ ᱵᱩᱡᱷᱟᱹᱜ ᱠᱟᱱᱟ ᱵᱟ? ᱦᱳᱭ᱾ ᱚᱱᱟ ᱠᱷᱟᱹᱛᱤᱨ ᱚᱱᱟ ᱦᱚᱲ ᱧᱮᱞᱛᱮ ᱟᱢ ᱦᱚᱸᱢ ᱪᱷᱩᱴᱟᱹᱣ ᱟᱠᱟᱱᱟ ᱵᱟ? ᱪᱷᱩᱴᱟᱹᱣ ᱟᱠᱟᱱᱟ, ᱮᱱᱮᱡ ᱥᱮᱨᱮᱧ ᱠᱟᱱᱟ ᱥᱮ᱾ ᱧᱮᱞ, ᱢᱟᱱᱮ ᱛᱷᱤᱨ ᱜᱮ ᱵᱟᱭ ᱛᱷᱤᱨᱚᱜ ᱠᱟᱱᱟ᱾ ᱵᱟᱭ ᱛᱷᱤᱨ ᱫᱟᱲᱮᱭᱟᱜᱼᱟ᱾ ᱞᱟᱲᱟ ᱨᱮᱜᱮ ᱢᱮᱥᱤᱱ ᱱᱚᱣᱟ ᱨᱮᱱᱟᱜ ᱵᱚᱱᱫ ᱥᱩᱭᱤᱪ ᱜᱮ ᱵᱟᱹᱪᱩᱜᱼᱟ᱾ ᱤᱥ᱾ ᱱᱚᱣᱟ ᱫᱚ ᱦᱟᱸᱰᱮ ᱵᱚᱱᱫᱚᱜᱼᱟ, ᱛᱚᱵᱮ ᱱᱟ ᱱᱚᱰᱮ ᱵᱚᱱᱫᱚᱜᱼᱟ᱾ ᱯᱚᱠᱟ ᱠᱟᱜᱼᱟᱭ ᱪᱮᱫ? ᱯᱚᱠᱟ ᱫᱚ ᱱᱤᱦᱟᱹᱛᱤ ᱥᱮ᱾ ᱵᱷᱩᱞ ᱧᱚᱜ ᱟᱠᱟᱱᱟᱭ᱾ ᱵᱟᱝ ᱜᱟᱱᱚᱜ ᱜᱮᱭᱟ, ᱪᱤᱠᱟᱹᱛᱤᱧ ᱵᱩᱡᱷᱟᱹᱣ? ᱮ, ᱱᱩᱭ ᱵᱩᱰᱷᱤ ᱟᱭᱳ ᱵᱟᱠᱷᱟᱡ ᱵᱟᱭ ᱵᱩᱡᱷᱟᱹᱜ ᱠᱟᱱᱟᱭ᱾ ᱤᱭᱟᱹ, ᱵᱤᱱᱛᱤ, ᱟᱢ ᱵᱩᱡᱷᱟᱹᱜ ᱢᱮ, ᱟᱢ ᱫᱚ ᱢᱤᱫᱴᱟᱝ ᱠᱚᱲᱟ ᱠᱟᱱᱟᱢ, ᱢᱟᱹᱫᱟᱹᱲᱤᱭᱟᱹ ᱠᱟᱱᱟᱢ, ᱦᱮᱸ? ᱟᱢ ᱫᱚ ᱪᱮᱫ ᱮᱢ ᱪᱤᱠᱟᱹᱭᱟ ᱢᱟᱥᱮ? ᱟᱢ ᱫᱚ ᱢᱤᱫᱴᱟᱝ ᱴᱟᱢᱟᱠ ᱛᱩᱢᱫᱟᱜ ᱠᱚᱫᱚ ᱟᱵᱚ ᱵᱚᱱ ᱨᱩᱭᱟ, ᱠᱚᱲᱟ ᱦᱚᱲ ᱵᱚᱱ ᱨᱩᱭᱟ᱾ ᱚᱱᱟ ᱫᱚ ᱱᱩᱠᱩ ᱠᱩᱲᱤ ᱦᱚᱲ ᱠᱚᱫᱚ ᱵᱟᱝᱟ᱾ ᱠᱩᱲᱤ ᱦᱚᱲ ᱫᱚᱠᱚ ᱮᱱᱮᱡᱟ, ᱥᱮᱨᱮᱧ ᱠᱚ ᱛᱮᱞᱟᱭᱟ, ᱵᱩᱡᱷᱟᱹᱣ ᱠᱮᱜᱼᱟᱢ? ᱟᱢ ᱡᱩᱫᱤ ᱨᱩ ᱨᱮ ᱵᱟᱢ ᱛᱟᱦᱮᱱᱟ, ᱰᱤᱡᱮ ᱯᱟᱹᱪᱷᱞᱟᱹ ᱨᱮᱢ ᱯᱟᱸᱡᱟᱭᱟ, ᱛᱚᱵᱮ ᱫᱚ ᱟᱵᱚᱣᱟᱜ ᱥᱟᱶᱛᱟ ᱨᱮᱱᱟᱜ ᱚᱵᱚᱥᱛᱟ ᱪᱮᱫ ᱪᱤᱠᱟᱹᱜᱼᱟ ᱢᱟᱥᱮ ᱞᱟᱹᱭ ᱢᱮ? ᱮ, ᱥᱟᱶᱛᱟ ᱨᱮᱱᱟᱜ ᱚᱵᱚᱥᱛᱟ ᱠᱟᱛᱷᱟ ᱦᱟᱯᱮ ᱥᱮ᱾ ᱦᱮᱸ᱾ ᱱᱚᱣᱟ ᱛᱚᱵᱮ ᱫᱚ ᱠᱳᱢᱯᱟᱱᱤ ᱯᱩᱨᱟᱹ ᱱᱚᱣᱟ ᱢᱟᱭᱤᱠ ᱥᱮᱴ ᱮ ᱵᱮᱱᱟᱣ ᱟᱠᱟᱫ᱾ ᱱᱚᱣᱟ ᱢᱟᱭᱤᱠ ᱥᱮᱴ ᱛᱮ ᱯᱩᱨᱟᱹ ᱱᱩᱱᱟᱹᱜ ᱪᱮᱦᱨᱟ ᱵᱩᱡᱷᱟᱹᱜ ᱠᱟᱱᱟ, ᱯᱷᱨᱤ᱾ ᱯᱩᱨᱟᱹ ᱴᱮᱱᱥᱚᱱ ᱵᱟᱝᱟ, ᱩᱱᱟᱹᱜ ᱦᱟᱨᱠᱮᱛ ᱵᱟᱹᱱᱩᱜᱼᱟ᱾ ᱠᱷᱟᱹᱞᱤᱢ ᱮᱢᱟᱜ ᱠᱟᱱᱟ᱾ ᱱᱚᱣᱟ ᱧᱮᱞ ᱢᱮᱥᱮ, ᱱᱩᱭ ᱵᱩᱰᱷᱤ ᱮᱨᱟ ᱦᱚᱲ ᱚᱠᱟ ᱞᱮᱠᱟᱭ ᱞᱩᱦᱩᱠ ᱡᱚᱝᱟᱜ ᱠᱟᱱᱟ᱾ ᱵᱚᱸᱫᱽ ᱜᱮ ᱵᱟᱭ ᱵᱚᱸᱫᱚᱜ ᱠᱟᱱᱟ᱾ ᱵᱟᱭ ᱵᱚᱸᱫᱚᱜᱼᱟ᱾ ᱱᱚᱣᱟ ᱨᱮᱱᱟᱜ ᱥᱩᱭᱤᱪ ᱫᱚ ᱦᱟᱸᱰᱮ ᱜᱮ ᱢᱮᱱᱟᱜᱼᱟ, ᱢᱟᱭᱤᱠ ᱴᱷᱮᱱ᱾ ᱚᱱᱮ ᱵᱩᱡᱷᱟᱹᱣ ᱫᱟᱲᱮᱭᱟᱜ ᱠᱟᱱᱟ, ᱟᱯᱮᱭᱟᱜ ᱥᱤᱱ ᱧᱮᱞ ᱛᱤᱧ ᱵᱩᱡᱷᱟᱹᱣ ᱫᱟᱲᱮᱭᱟᱜ ᱠᱟᱱᱟ᱾ ᱮ ᱨᱟᱢᱥᱮ ᱫᱟ, ᱪᱮᱫ ᱮᱢ ᱵᱩᱡᱷᱟᱹᱣ ᱠᱮᱜᱼᱟ? ᱭᱟ, ᱪᱮᱫ ᱤᱧ ᱵᱩᱡᱷᱟᱹᱣ ᱠᱮᱜᱼᱟ ᱵᱟᱢ ᱴᱷᱤᱠᱟᱹ ᱫᱟᱲᱮᱭᱟᱜ ᱠᱟᱱᱟ? ᱵᱟᱹᱧ ᱵᱩᱡᱷᱟᱹᱣ ᱫᱟᱲᱮᱭᱟᱜ ᱠᱟᱱ ᱠᱷᱟᱹᱛᱤᱨ ᱜᱮ᱾ ᱭᱟ ᱨᱟᱢᱥᱮ ᱫᱟ, ᱛᱷᱟᱯᱟᱧ ᱠᱟᱱᱟᱢ ᱪᱮᱫᱟᱜ? ᱪᱮᱫᱟᱜ ᱤᱧ ᱛᱷᱟᱯᱟᱭᱮᱫ ᱢᱮᱭᱟ? ᱦᱳᱭ᱾ ᱪᱮᱫ ᱤᱧ ᱢᱮᱛᱟᱢᱟ, ᱟᱢ ᱯᱷᱟᱭᱱᱟᱞ ᱞᱟᱹᱭᱟᱹᱧ ᱢᱮ ᱢᱤᱫᱴᱟᱝ ᱠᱟᱛᱷᱟ, ᱛᱩᱢᱫᱟᱜ ᱮᱢ ᱜᱚᱜᱟ ᱥᱮ ᱵᱟᱝ? ᱟᱢ ᱛᱷᱟᱯᱟᱧ ᱠᱟᱱᱟᱢ ᱢᱟᱱᱮ ᱤᱧ ᱱᱤᱱᱟᱹᱜ ᱠᱟᱛᱷᱟᱧ ᱵᱩᱡᱷᱟᱹᱣ ᱫᱟᱲᱮᱭᱟᱜ ᱠᱟᱱᱟ, ᱵᱟᱹᱧ ᱜᱚᱜ ᱠᱷᱟᱱ ᱛᱟᱹᱦᱩᱢ ᱛᱷᱟᱯᱟᱭᱤᱧᱟ ᱪᱮᱛᱟᱭᱟ᱾ ᱵᱟᱫᱽᱫᱷᱚ ᱜᱚᱜ ᱦᱩᱭᱩᱜᱼᱟ, ᱟᱫᱚᱢ ᱪᱤᱠᱟᱹᱭᱟ? ᱮᱭᱟ, ᱟᱯᱮ ᱞᱮᱠᱟᱱ ᱠᱚᱲᱟ ᱠᱚ, ᱟᱵᱚ ᱞᱮᱠᱟᱱ ᱠᱚᱲᱟ ᱠᱚ ᱡᱩᱫᱤ ᱠᱚ ᱜᱚᱜᱟ, ᱰᱤᱡᱮ ᱫᱚ ᱵᱚᱱᱫᱚᱜᱼᱟ᱾ ᱡᱩᱫᱤ ᱟᱵᱚ ᱛᱩᱢᱫᱟᱜ ᱴᱟᱢᱟᱠ ᱜᱮ ᱵᱟᱵᱚᱱ ᱜᱚᱜᱟ, ᱛᱚᱵᱮ ᱰᱤᱡᱮ ᱪᱟᱹᱞᱩᱜᱼᱟ᱾ ᱠᱟᱛᱷᱟᱢ ᱵᱩᱡᱷᱟᱹᱣᱮᱫᱼᱟ? ᱦᱮᱸ᱾ ᱦᱟᱱᱟ ᱵᱟᱠᱷᱟᱡ ᱱᱚᱣᱟ᱾ ᱦᱮᱸ? ᱟᱵᱚ ᱡᱚᱠᱷᱚᱱ ᱱᱚᱸᱰᱮ ᱠᱷᱚᱡ ᱵᱚᱱ ᱥᱟᱦᱟᱜ ᱠᱟᱱᱟ, ᱛᱚᱵᱮ ᱦᱟᱱᱟ ᱵᱚᱱ ᱟᱯᱱᱟᱨᱮᱫ᱾ ᱦᱟᱸᱰᱮ ᱠᱷᱚᱡ ᱵᱚᱱ ᱥᱟᱦᱟᱜ ᱠᱷᱟᱱ ᱱᱚᱣᱟ ᱟᱯᱱᱟᱨ ᱛᱮ ᱦᱩᱭᱩᱜᱼᱟ᱾ ᱟᱨ ᱱᱚᱣᱟ ᱫᱚ ᱟᱵᱚ ᱠᱟᱞᱪᱟᱨ ᱨᱮᱱᱟᱜ, ᱟᱵᱚᱣᱟᱜ ᱥᱟᱶᱛᱟ ᱨᱮᱱᱟᱜ ᱠᱟᱱᱟ, ᱱᱚᱣᱟ ᱟᱯᱱᱟᱨ ᱛᱮᱜᱮ ᱦᱩᱭᱩᱜᱼᱟ᱾ ᱠᱟᱛᱷᱟᱢ ᱵᱩᱡᱷᱟᱹᱣ? ᱛᱟᱨ ᱢᱟᱱᱮ ᱪᱮᱫ ᱵᱤᱦᱟ ᱵᱟᱯᱞᱟ ᱨᱮ ᱢᱟᱹᱭᱤᱠ ᱫᱚ ᱵᱚᱱᱫ ᱦᱩᱭᱩᱜᱼᱟ? ᱵᱚᱱᱫ ᱫᱚ ᱵᱟᱝᱟ, ᱵᱚᱱᱫ ᱫᱚ ᱵᱟᱝᱟ, ᱤᱱᱠᱟᱹ ᱢᱟ ᱥᱟᱰᱮ ᱜᱮᱭᱟ, ᱢᱮᱱᱠᱷᱟᱱ ᱱᱟᱣᱟ ᱫᱚ ᱵᱟᱝ ᱵᱚᱱᱫ ᱫᱚᱨᱠᱟᱨ᱾ ᱢᱟᱱᱮ ᱰᱤᱡᱮ ᱨᱮ ᱱᱚᱣᱟ ᱞᱩᱦᱩᱠ ᱫᱚ ᱵᱚᱱᱫ ᱦᱩᱭᱩᱜᱼᱟ? ᱦᱳᱭ, ᱱᱚᱜᱼᱚᱭ ᱱᱚᱣᱟ ᱡᱮ ᱴᱟᱢᱟᱠ ᱛᱩᱢᱫᱟᱜ ᱨᱩ ᱫᱚ ᱵᱟᱵᱚᱱ, ᱠᱟᱛᱷᱟᱢ ᱵᱩᱡᱷᱟᱹᱣ ᱠᱮᱜᱼᱟ? ᱦᱚᱸ, ᱦᱚᱸ, ᱦᱮᱸ? ᱵᱩᱡᱷᱟᱹᱣ ᱠᱮᱜᱼᱟᱹᱧ, ᱵᱩᱡᱷᱟᱹᱣ ᱠᱮᱜᱼᱟᱢ ᱛᱚ? ᱱᱩᱠᱩ ᱫᱚ ᱱᱚᱣᱟ ᱰᱤᱡᱮ ᱢᱤᱭᱩᱡᱤᱠ ᱟᱨ ᱵᱟᱝ ᱰᱤᱡᱮ ᱥᱮᱨᱮᱧ ᱛᱮᱠᱚ ᱵᱟᱞᱚᱫ ᱪᱟᱵᱟ ᱟᱠᱟᱱᱟ᱾ ᱟᱵᱚ ᱠᱷᱟᱹᱛᱤᱨ ᱜᱮ, ᱟᱵᱚ ᱵᱟᱵᱚᱱ ᱨᱩᱭᱮᱫ ᱛᱮ ᱱᱩᱠᱩ ᱫᱚ ᱚᱱᱟ ᱨᱮᱠᱚ ᱵᱟᱞᱚᱫ᱾ ᱟᱵᱚ ᱠᱷᱟᱹᱛᱤᱨ ᱫᱚ ᱪᱮᱫ ᱞᱮᱠᱟ ᱨᱮ ᱞᱟᱹᱭ ᱢᱮᱥᱮ? ᱟᱵᱚ ᱵᱟᱵᱚᱱ ᱨᱩᱭᱮᱫ ᱠᱷᱟᱹᱛᱤᱨ ᱩᱱᱠᱩ ᱦᱟᱱᱛᱮ ᱠᱚ ᱫᱟᱹᱲ ᱠᱟᱱᱟ᱾ ᱟᱪᱪᱷᱟ᱾ ᱟᱵᱚ ᱡᱚᱠᱷᱚᱱ ᱵᱚᱱ ᱨᱩᱭᱟ, ᱟᱵᱚ ᱥᱮᱫ ᱠᱚ ᱦᱤᱡᱩᱜᱼᱟ᱾ ᱠᱟᱛᱷᱟᱢ ᱵᱩᱡᱷᱟᱹᱣ ᱠᱮᱜᱼᱟ? ᱵᱩᱡᱷᱟᱹᱣ ᱠᱮᱜᱼᱟᱹᱧ᱾ ᱱᱚᱜᱼᱚᱭ ᱱᱚᱝᱠᱟ ᱟᱯᱮ ᱞᱮᱠᱟᱱ ᱠᱚᱲᱟ ᱠᱚ, ᱟᱵᱚ ᱞᱮᱠᱟᱱ ᱠᱚᱲᱟ ᱠᱚ ᱧᱮᱞᱛᱮ ᱛᱤᱱᱟᱹᱜ ᱜᱟᱱ ᱦᱟᱯᱲᱟᱢ ᱠᱚᱪᱚ ᱠᱚ ᱞᱟᱹᱭ ᱠᱮᱜᱼᱟ᱾ ᱪᱮᱫ ᱠᱚ ᱞᱟᱹᱭ ᱠᱮᱜᱼᱟ? ᱪᱮᱫ ᱠᱚ ᱞᱟᱹᱭ ᱠᱮᱜᱼᱟ? ᱟᱸᱡᱚᱢ ᱥᱟᱱᱟᱭᱮᱫ ᱢᱮᱭᱟ? ᱟᱸᱡᱚᱢᱟᱹᱧ ᱱᱤᱦᱟᱹᱛ ᱥᱮ᱾ ᱮ ᱵᱩᱰᱷᱤ, ᱦᱟᱯᱮ, ᱦᱟᱯᱮ, ᱤᱱᱟᱹᱜ ᱜᱮ, ᱤᱱᱟᱹᱜ ᱜᱮ, ᱦᱟᱯᱮ, ᱦᱟᱯᱮ, ᱤᱱᱟᱹᱜ ᱜᱮ, ᱦᱟᱯᱮ, ᱦᱟᱯᱮ᱾ ᱪᱮᱫ ᱮ ᱞᱟᱹᱭᱮᱜᱼᱟ, ᱟᱸᱡᱚᱢ ᱪᱮᱫ ᱤᱧ ᱞᱟᱹᱭᱮᱜᱼᱟ, ᱟᱸᱡᱚᱢ ᱵᱤᱱ, ᱱᱟᱥᱮᱱᱟᱜ ᱟᱸᱡᱚᱢ ᱵᱤᱱ᱾ ᱮᱨᱟ, ᱱᱚᱛᱮ ᱧᱚᱜ ᱦᱤᱡᱩᱜ ᱵᱤᱱ, ᱱᱚᱛᱮ ᱧᱚᱜ ᱦᱤᱡᱩᱜ ᱵᱤᱱ᱾ ᱪᱮᱫ ᱤᱧ ᱞᱟᱹᱭᱮᱜᱼᱟ, ᱟᱸᱡᱚᱢ ᱵᱤᱱ, ᱦᱮᱸ? ᱛᱤᱱᱟᱹᱜ ᱜᱟᱱ ᱦᱟᱯᱲᱟᱢ ᱠᱚᱪᱚ ᱠᱚ ᱞᱟᱹᱭ ᱠᱮᱜᱼᱟ᱾ ᱪᱮᱫ ᱠᱚ ᱞᱟᱹᱭ ᱠᱮᱜᱼᱟ? ᱱᱟᱦᱟᱜ ᱠᱚᱲᱟ ᱠᱚ ᱠᱟᱞᱚᱴᱚᱜ ᱠᱟᱱ, ᱛᱩᱢᱫᱟᱜ ᱴᱟᱢᱟᱠ ᱢᱟᱞᱚᱴᱚᱜ ᱠᱟᱱ᱾